ᱡᱮᱱ ᱡᱮᱰ ᱡᱮᱱᱟᱨᱮᱥᱚᱱ᱾ ᱚᱠᱚᱭ ᱠᱟᱱᱟ ᱠᱚ ᱱᱩᱠᱩ ᱡᱮᱱ ᱡᱮᱰ ᱡᱮᱱᱟᱨᱮᱥᱚᱱ? ᱱᱮᱯᱟᱞ ᱨᱮ ᱥᱚᱨᱠᱟᱨ ᱵᱨᱮᱠ ᱞᱟᱹᱜᱤᱫ ᱛᱮ, ᱪᱚᱞᱛᱤ ᱥᱚᱨᱠᱟᱨ ᱵᱨᱮᱠ ᱞᱟᱹᱜᱤᱫ ᱛᱮ, ᱵᱟᱝᱞᱟᱫᱮᱥ ᱨᱮᱱ ᱪᱚᱞᱛᱤ ᱥᱚᱨᱠᱟᱨ ᱵᱨᱮᱠ ᱞᱟᱹᱜᱤᱫ ᱛᱮ ᱱᱩᱠᱩ ᱡᱮᱱ ᱡᱤ ᱟᱜ ᱮᱱᱮᱢ ᱟᱹᱰᱤ ᱟᱭᱢᱟ ᱢᱮᱱᱟᱜ ᱟᱠᱟᱫᱟ᱾ ᱚᱠᱟ ᱞᱮᱠᱟᱱ ᱦᱚᱲ ᱠᱚᱫᱚ ᱡᱮᱱ ᱡᱤ ᱵᱚᱱ ᱢᱮᱛᱟᱣ ᱠᱟᱱᱟ? ᱱᱚᱝᱠᱟᱱᱟᱜ ᱵᱷᱤᱰᱤᱭᱳ ᱠᱚ ᱧᱟᱢ ᱞᱟᱹᱜᱤᱫ ᱱᱚᱝᱠᱟᱱᱟᱜ ᱪᱮᱱᱮᱞ ᱥᱟᱵᱥᱠᱨᱟᱭᱤᱵ, ᱚᱱᱟ ᱥᱟᱶᱛᱮ ᱞᱟᱭᱤᱠ ᱠᱚᱫᱚ ᱟᱞᱚᱵᱚᱱ ᱦᱤᱲᱤᱧ ᱢᱟ᱾ ᱢᱟᱱᱣᱟ ᱡᱟᱹᱛᱤ ᱨᱮ ᱢᱤᱫᱴᱮᱱ ᱴᱟᱭᱤᱢ ᱯᱤᱨᱤᱭᱳᱰ ᱨᱮᱠᱚ ᱡᱟᱱᱟᱢ ᱟᱠᱟᱱ, ᱢᱤᱫᱴᱮᱱ ᱴᱟᱭᱤᱢ ᱯᱤᱨᱤᱭᱳᱰ ᱨᱮ ᱟᱨ ᱵᱟᱝ ᱚᱱᱟ ᱴᱟᱭᱤᱢ ᱯᱤᱨᱤᱭᱳᱰ ᱨᱮ ᱵᱤᱵᱷᱤᱱᱱᱚ ᱥᱩᱡᱳᱜᱽ ᱥᱩᱵᱤᱫᱷᱟ ᱟᱨ ᱵᱟᱝ ᱵᱤᱵᱷᱤᱱᱱᱚ ᱠᱟᱨᱤᱠᱩᱞᱟᱢ ᱪᱮᱛᱟᱱ ᱨᱮ ᱰᱤᱯᱮᱱᱰ ᱠᱟᱛᱮ ᱠᱚ ᱡᱟᱱᱟᱢ ᱟᱠᱟᱱ ᱦᱚᱲ ᱠᱚᱣᱟᱜ ᱢᱤᱫᱴᱮᱱ ᱢᱤᱫᱴᱮᱱ ᱧᱩᱛᱩᱢ ᱣᱟᱭᱤᱡ ᱛᱮ ᱩᱱᱠᱩ ᱵᱷᱟᱜᱽ ᱦᱩᱭ ᱠᱟᱱᱟ᱾ ᱟᱨ ᱚᱱᱟ ᱠᱚ ᱢᱚᱫᱽᱫᱷᱮ ᱨᱮ ᱡᱮᱱ ᱡᱤ ᱦᱚᱸ ᱢᱤᱫᱴᱮᱱ ᱠᱟᱱᱟ᱾ ᱵᱷᱟᱨᱚᱛ ᱥᱟᱫᱷᱤᱱ ᱨᱮᱱᱟᱜ ᱢᱟᱲᱟᱝ ᱨᱮ ᱯᱳᱭᱞᱳ ᱥᱮᱫ ᱨᱮ ᱥᱟᱭᱞᱮᱱᱴ ᱡᱮᱱᱟᱨᱮᱥᱚᱱ, ᱡᱟᱦᱟᱸᱭ ᱡᱮᱱᱟᱨᱮᱥᱚᱱ ᱦᱚᱲ ᱠᱚᱫᱚ ᱣᱟᱨᱞᱰ ᱣᱟᱨ, ᱚᱱᱟ ᱥᱟᱶᱛᱮ ᱫᱩᱨᱵᱷᱤᱠᱠᱷᱚ ᱠᱚᱨᱮᱱᱟᱜ ᱪᱤᱛᱟᱹᱨ ᱠᱚ ᱧᱮᱞ ᱟᱠᱟᱫᱟ, ᱟᱹᱭᱠᱟᱹᱣ ᱠᱟᱫᱟ ᱠᱚ ᱟᱨ ᱟᱹᱰᱤ ᱠᱚᱥᱴᱚ ᱛᱮ ᱟᱠᱚᱣᱟᱜ ᱡᱤᱭᱚᱱ ᱠᱚ ᱯᱟᱨᱚᱢ ᱟᱠᱟᱫᱟ, ᱩᱱᱠᱩ ᱫᱚ ᱥᱟᱭᱞᱮᱱᱴ ᱡᱮᱱᱟᱨᱮᱥᱚᱱ ᱵᱚᱱ ᱢᱮᱛᱟᱣ ᱠᱟᱱᱟ᱾ ᱚᱱᱟ ᱛᱟᱭᱱᱚᱢ ᱵᱮᱵᱤ ᱵᱞᱩᱢᱟᱨ᱾ ᱥᱟᱭᱞᱮᱱᱴ ᱡᱮᱱᱟᱨᱮᱥᱚᱱ ᱨᱮᱱ ᱦᱚᱲ ᱠᱚᱨᱮᱱ ᱜᱤᱫᱽᱨᱟᱹ ᱜᱮᱠᱚ ᱦᱩᱭᱩᱜ ᱠᱟᱱᱟ ᱵᱮᱵᱤ ᱵᱞᱩᱢᱟᱨ᱾ ᱚᱱᱟ ᱛᱟᱭᱱᱚᱢ ᱡᱟᱦᱟᱸ ᱡᱮᱱᱟᱨᱮᱥᱚᱱ ᱨᱮᱱᱟᱜ ᱠᱟᱛᱷᱟ ᱦᱤᱡᱩᱜᱼᱟ, ᱚᱱᱟ ᱫᱚ ᱦᱩᱭᱩᱜ ᱠᱟᱱᱟ ᱮᱠᱥ ᱡᱮᱱᱟᱨᱮᱥᱚᱱ᱾ ᱛᱟᱨᱯᱚᱨᱮ ᱡᱟᱦᱟᱸᱴᱟᱜ ᱡᱮᱱᱟᱨᱮᱥᱚᱱ ᱨᱮᱱᱟᱜ ᱠᱟᱛᱷᱟ ᱦᱤᱡᱩᱜᱼᱟ, ᱚᱱᱟ ᱫᱚ ᱣᱟᱭ ᱡᱮᱱᱟᱨᱮᱥᱚᱱ᱾ ᱟᱨ ᱚᱱᱟ ᱛᱟᱭᱱᱚᱢ ᱡᱟᱦᱟᱸ ᱡᱮᱱᱟᱨᱮᱥᱚᱱ ᱨᱮᱱᱟᱜ ᱠᱟᱛᱷᱟ ᱦᱤᱡᱩᱜᱼᱟ, ᱚᱱᱟ ᱫᱚ ᱦᱩᱭᱩᱜ ᱠᱟᱱᱟ ᱡᱮᱱᱟᱨᱮᱥᱚᱱ ᱡᱮᱰ᱾ ᱢᱮᱱᱫᱚ ᱡᱮᱱᱟᱨᱮᱥᱚᱱ ᱡᱮᱰ ᱨᱮᱱᱟᱜ ᱮᱦᱚᱵ ᱫᱚ ᱦᱩᱭᱩᱜ ᱠᱟᱱᱟ 1997, ᱢᱮᱱᱫᱚ 1997 ᱠᱷᱚᱱ 2012 ᱥᱮ 2012 ᱥᱟᱞ ᱵᱷᱤᱛᱤᱨ ᱨᱮ ᱡᱟᱦᱟᱸᱭ ᱠᱚᱣᱟᱜ ᱡᱟᱱᱟᱢ ᱦᱩᱭ ᱠᱟᱱᱟ, ᱩᱱᱠᱩ ᱠᱚᱫᱚ ᱡᱮᱱ ᱡᱮᱰ ᱡᱮᱱᱟᱨᱮᱥᱚᱱ ᱨᱮᱱ ᱦᱚᱲ ᱠᱟᱱᱟ ᱠᱚ᱾ ᱡᱟᱦᱟᱸᱭ ᱠᱚᱣᱟᱜ ᱱᱤᱛᱚᱜ ᱵᱚᱨᱛᱚᱢᱟᱱ ᱮᱡᱽ 12 ᱠᱷᱚᱱ 28 ᱵᱚᱪᱷᱚᱨ ᱫᱷᱟᱹᱵᱤᱡ, ᱩᱱᱠᱩ ᱫᱚ ᱟᱠᱚᱣᱟᱜ ᱦᱟᱨᱟ ᱵᱩᱨᱩ ᱤᱱᱴᱟᱨᱱᱮᱴ ᱨᱮᱱᱟᱜ ᱵᱤᱠᱟᱥ ᱦᱩᱭ ᱥᱟᱶ ᱥᱟᱶᱛᱮ ᱦᱩᱭ ᱠᱟᱱᱟ᱾ ᱱᱩᱠᱩᱣᱟᱜ ᱦᱟᱨᱟ ᱵᱩᱨᱩ ᱥᱟᱶ ᱥᱟᱶᱛᱮ ᱤᱱᱴᱟᱨᱱᱮᱴ ᱨᱮᱱᱟᱜ ᱟᱹᱰᱤ ᱟᱭᱢᱟ ᱮᱱᱮᱢ ᱢᱮᱱᱟᱜ ᱟᱠᱟᱫᱟ᱾ ᱢᱮᱱᱫᱚ ᱤᱱᱴᱟᱨᱱᱮᱴ ᱨᱮᱱᱟᱜ ᱟᱣᱛᱟ ᱨᱮ ᱦᱩᱭ ᱠᱟᱱᱟ, ᱢᱮᱱᱫᱚ ᱩᱱᱠᱩᱣᱟᱜ ᱠᱚᱢᱤᱭᱩᱱᱤᱠᱮᱥᱚᱱ, ᱥᱳᱥᱟᱞᱟᱭᱡᱮᱥᱚᱱ, ᱢᱮᱱᱫᱚ ᱨᱚᱲ ᱨᱚᱯᱚᱲ, ᱡᱟᱦᱟᱱᱟᱜ ᱠᱤᱨᱤᱧ ᱠᱚ, ᱟᱨ ᱵᱟᱝ ᱨᱚᱲ ᱨᱚᱯᱚᱲ, ᱡᱟᱦᱟᱱᱟᱜ ᱠᱤᱨᱤᱧ ᱠᱚ, ᱥᱳᱥᱟᱞᱟᱭᱡᱮᱥᱚᱱ, ᱥᱚᱢᱟᱡᱽ ᱢᱩᱞᱚᱠ ᱠᱟᱹᱢᱤ ᱠᱚ, ᱱᱩᱠᱩ ᱫᱚ ᱡᱷᱚᱛᱚ ᱤᱱᱴᱟᱨᱱᱮᱴ ᱟᱣᱛᱟ ᱨᱮᱠᱚ ᱵᱮᱱᱟᱣ ᱨᱟᱠᱟᱵ ᱟᱠᱟᱫ ᱛᱟᱠᱚᱣᱟ᱾ ᱡᱮᱢᱚᱱ ᱥᱳᱥᱟᱞᱟᱭᱡᱮᱥᱚᱱ ᱞᱟᱹᱜᱤᱫ ᱢᱮᱱᱟᱜ ᱟᱠᱟᱫᱟ ᱯᱷᱮᱥᱵᱩᱠ, ᱤᱱᱥᱴᱟᱜᱨᱟᱢ, ᱱᱚᱣᱟ ᱠᱚ ᱫᱟᱨᱟᱭ ᱛᱮ ᱟᱠᱚᱣᱟᱜ ᱥᱳᱥᱟᱞᱟᱭᱡᱮᱥᱚᱱ, ᱦᱩᱭᱩᱜ ᱠᱟᱱᱟ᱾ ᱟᱨ ᱡᱟᱦᱟᱱᱟᱜ ᱠᱤᱨᱤᱧ ᱞᱟᱹᱜᱤᱫ ᱩᱱᱠᱩ, ᱡᱟᱦᱟᱱᱟᱜ ᱠᱤᱨᱤᱧ ᱞᱟᱹᱜᱤᱫ ᱮᱢᱟᱡᱚᱱ, ᱯᱷᱞᱤᱯᱠᱟᱨᱴ ᱱᱚᱝᱠᱟᱱᱟᱜ ᱩᱱᱠᱩ ᱴᱷᱮᱱ ᱫᱚ ᱡᱚᱛᱚ ᱠᱷᱚᱱ ᱯᱚᱯᱩᱞᱟᱨ ᱜᱮᱭᱟ᱾ ᱟᱨ ᱩᱱᱠᱩ ᱫᱚ ᱤᱱᱴᱟᱨᱱᱮᱴ ᱨᱮᱱᱟᱜ ᱱᱮᱵᱷᱤᱜᱮᱥᱚᱱ ᱨᱮ ᱦᱟᱨᱟ ᱠᱷᱟᱹᱛᱤᱨ ᱩᱱᱠᱩ ᱫᱚ ᱡᱚᱛᱚ ᱠᱷᱚᱱ ᱠᱚᱢᱯᱷᱳᱨᱴ ᱡᱳᱱ ᱟᱠᱚᱣᱟᱜ ᱦᱳᱢ ᱜᱮᱠᱚ ᱢᱚᱱᱮᱭᱟ᱾ ᱟᱨ ᱮᱴᱟᱜ ᱡᱮᱱᱟᱨᱮᱥᱚᱱ ᱨᱮᱱ ᱦᱚᱲ ᱠᱚ ᱛᱩᱞᱚᱱᱟ ᱨᱮ ᱱᱩᱠᱩ ᱴᱷᱮᱱ ᱫᱚ ᱟᱹᱰᱤ ᱟᱭᱢᱟ ᱮᱣᱟᱨᱱᱮᱥ ᱢᱮᱱᱟᱜ ᱟᱠᱟᱫᱟ᱾ ᱠᱞᱟᱭᱢᱮᱴ ᱪᱮᱧᱡᱽ ᱨᱮᱱᱟᱜ ᱮᱣᱟᱨᱱᱮᱥ, ᱱᱚᱝᱠᱟᱱᱟᱜ ᱜᱷᱚᱴᱚᱱᱟ ᱠᱚᱨᱮᱱᱟᱜ ᱢᱤᱫᱴᱮᱱ ᱥᱚᱴᱷᱤᱠ ᱪᱮᱛᱚᱱᱟ ᱱᱩᱠᱩ ᱴᱷᱮᱱ ᱢᱮᱱᱟᱜ ᱟᱠᱟᱫᱟ᱾ ᱟᱨ ᱤᱧ ᱦᱚᱸ ᱢᱤᱫᱴᱮᱱ ᱡᱮᱱ ᱡᱮᱰ ᱡᱮᱱᱟᱨᱮᱥᱚᱱ ᱨᱤᱱᱤᱡ